ᱡᱚᱦᱟᱨ ᱜᱮ ᱜᱟᱛᱮ ᱠᱚ, ᱧᱮᱞ ᱫᱟᱲᱮᱭᱟᱜ ᱠᱟᱱ ᱜᱮᱭᱟ ᱯᱮ ᱱᱚᱜᱼᱚᱭ ᱱᱚᱰᱮ ᱛᱮᱦᱮᱧ ᱡᱟᱛᱨᱟ ᱧᱮᱞ ᱦᱮᱡ ᱦᱩᱭ ᱞᱮᱱᱟ᱾ ᱛᱚ ᱡᱟᱛᱨᱟ ᱫᱚ ᱟᱹᱰᱤ ᱨᱟᱹᱥᱠᱟᱹ ᱨᱚᱢᱚᱡᱽ ᱜᱮ ᱦᱩᱭᱱᱟ᱾ ᱛᱚ ᱡᱟᱛᱨᱟ ᱠᱚᱫᱚ ᱦᱩᱭ ᱠᱟᱛᱮ ᱢᱩᱪᱟᱹᱫ ᱮᱱᱟ᱾ ᱛᱚ ᱱᱚᱜᱼᱚᱭ ᱱᱚᱣᱟ ᱠᱚᱨᱮ ᱱᱤᱛᱚᱜ ᱫᱚ ᱡᱚᱛᱚ ᱦᱚᱲ ᱠᱚ ᱩᱰᱩᱠ ᱵᱟᱲᱟ ᱟᱠᱟᱱᱟ ᱱᱤᱛᱚᱜ ᱵᱟᱦᱨᱮ ᱥᱮᱫ, ᱧᱮᱞ ᱫᱟᱲᱮᱭᱟᱜ ᱠᱟᱱ ᱜᱮᱭᱟ ᱯᱮ᱾ ᱱᱚᱜᱼᱚᱭ᱾ ᱦᱳᱭ᱾ ᱠᱚᱭᱚᱜ ᱵᱟᱠᱷᱟᱡ ᱪᱮᱫ ᱫᱮᱭᱟ ᱥᱮᱫ ᱜᱮ᱾ ᱜᱟᱛᱮ ᱠᱚ, ᱱᱚᱜᱼᱚᱭ ᱧᱮᱞ ᱫᱟᱲᱮᱭᱟᱭ ᱠᱟᱱ ᱜᱮᱭᱟ ᱯᱮ, ᱱᱩᱭ ᱫᱚ ᱡᱤᱡᱤ ᱠᱚᱲᱟ ᱠᱟᱱᱟᱭ᱾ ᱛᱚ ᱫᱮᱞᱟ ᱵᱚᱱ, ᱛᱮᱦᱮᱧ ᱱᱩᱭ ᱥᱚᱸᱜᱮ ᱧᱟᱯᱟᱢ ᱦᱩᱭ ᱠᱟᱱᱟ ᱟᱹᱰᱤ ᱥᱟᱺᱜᱤᱧ ᱱᱚᱣᱟ ᱦᱟᱛᱤᱭᱟᱰᱤ ᱯᱟᱛᱟ ᱡᱷᱟᱲᱠᱷᱚᱸᱰ ᱨᱮ᱾ ᱛᱚ ᱱᱩᱭ ᱥᱚᱸᱜᱮ ᱛᱮᱦᱮᱧ ᱠᱟᱹᱴᱤᱡ ᱵᱚᱱ ᱨᱚᱯᱚᱲᱚᱜᱼᱟ ᱟᱵᱚ ᱦᱚᱸ, ᱟᱨ ᱩᱱᱤ ᱥᱚᱸᱜᱮ ᱢᱤᱫᱴᱮᱱ ᱵᱷᱤᱰᱤᱭᱳ ᱦᱚᱸᱵᱚᱱ ᱵᱮᱱᱟᱣᱟ᱾ ᱫᱮᱞᱟ ᱵᱚᱱ ᱱᱩᱭ ᱥᱚᱸᱜᱮ ᱛᱚᱵᱮ ᱵᱟᱨ ᱠᱟᱛᱷᱟ ᱵᱚᱱ ᱨᱚᱯᱚᱲᱚᱜᱼᱟ᱾ ᱪᱚᱞᱚ ᱛᱟᱺᱜᱤ ᱨᱮ ᱛᱟᱦᱮᱱ ᱛᱟᱵᱚᱱ ᱯᱮ, ᱠᱤᱪᱷᱩ ᱜᱷᱟᱹᱲᱤᱡ ᱯᱚᱨ ᱜᱮ ᱠᱷᱟᱱ ᱜᱮ ᱦᱟᱸᱜ ᱱᱩᱭ ᱥᱚᱸᱜᱮ ᱜᱚᱞᱯᱷᱚ ᱨᱚᱯᱚᱲ ᱦᱩᱭᱩᱜᱼᱟ᱾ ᱛᱚ ᱧᱮᱞ ᱫᱟᱲᱮᱭᱟᱜ ᱠᱟᱱ ᱜᱮᱭᱟ ᱯᱮ, ᱱᱚᱰᱮ ᱫᱚ ᱟᱹᱰᱤ ᱥᱟᱺᱜᱤᱧ ᱞᱤᱧ ᱦᱮᱡ ᱟᱠᱟᱱᱟ᱾ ᱱᱚᱣᱟ ᱫᱚ ᱡᱷᱟᱲᱠᱷᱚᱸᱰ ᱵᱚᱞᱚᱨᱟᱢᱯᱩᱨ ᱯᱟᱨᱚᱢ ᱠᱟᱛᱮ ᱦᱟᱛᱤᱭᱟᱰᱤ ᱡᱷᱟᱲᱠᱷᱚᱸᱰ ᱨᱮ᱾ ᱛᱚ ᱱᱚᱰᱮ ᱫᱚ ᱫᱤᱱ ᱨᱮ ᱯᱟᱛᱟ ᱮᱱᱮᱡ ᱛᱟᱦᱮᱸ ᱠᱟᱱᱟ, ᱛᱚ ᱵᱟᱹᱞᱤᱧ ᱛᱤᱭᱳᱜ ᱫᱟᱲᱮᱭᱟᱜ ᱛᱟᱦᱮᱱᱟ᱾ ᱧᱤᱫᱟᱹ ᱫᱚ ᱰᱨᱟᱢᱟ ᱛᱟᱦᱮᱸ ᱠᱟᱱᱟ, ᱛᱚ ᱯᱷᱟᱭᱱᱟᱞᱤ ᱰᱨᱟᱢᱟ ᱠᱚᱫᱚ ᱧᱮᱞ ᱦᱩᱭ ᱠᱟᱱᱟ᱾ ᱟᱨ ᱱᱚᱜᱼᱚᱭ ᱱᱤᱛᱚᱜ ᱫᱚ ᱥᱮᱛᱟᱜ ᱟᱠᱟᱱᱟ᱾ ᱛᱚ ᱫᱮᱞᱟ ᱵᱚᱱ ᱛᱚᱵᱮ ᱱᱚᱣᱟ ᱠᱚᱨᱮᱱᱟᱜ ᱵᱷᱤᱭᱩ ᱤᱧ ᱩᱫᱩᱜ ᱟᱯᱮ ᱠᱟᱱᱟ ᱛᱷᱚᱲᱟ ᱛᱷᱚᱲᱤ᱾ ᱛᱚ ᱧᱮᱞ ᱠᱟᱜ ᱛᱟᱵᱚᱱ ᱯᱮ, ᱴᱷᱤᱠ ᱜᱮᱭᱟ᱾ ᱦᱟᱱᱮ ᱚᱱᱟ ᱫᱚ ᱡᱟᱛᱨᱟ ᱯᱟᱨᱴᱤ ᱨᱮᱱᱟᱜ ᱜᱟᱹᱰᱤ ᱠᱟᱱᱟ᱾ ᱞᱩᱜᱩ ᱵᱩᱨᱩ ᱚᱯᱮᱨᱟ ᱠᱚ ᱛᱟᱦᱮᱸ ᱠᱟᱱᱟ᱾ ᱜᱟᱛᱮ ᱠᱚ, ᱧᱮᱞ ᱫᱟᱲᱮᱭᱟᱜ ᱠᱟᱱ ᱜᱮᱭᱟ ᱯᱮ, ᱧᱤᱫᱟᱹ ᱵᱮᱸᱜᱮᱫ ᱛᱮ ᱢᱮᱫ ᱫᱚ ᱨᱚᱠᱚᱡ ᱞᱮᱠᱟ ᱵᱚᱞᱚ ᱟᱠᱟᱱᱟ, ᱚᱱᱟ ᱠᱷᱟᱹᱛᱤᱨ ᱛᱤᱧ ᱫᱷᱟᱯᱟᱞ ᱟᱹᱜᱩ ᱠᱟᱫᱟ ᱢᱚᱪᱟ ᱠᱚᱦᱚᱸ ᱡᱚᱛᱚ᱾ ᱛᱚ ᱫᱮᱞᱟ ᱵᱚᱱ ᱧᱮᱞ ᱯᱮ, ᱱᱚᱜᱼᱚᱭ ᱱᱩᱭ ᱫᱚ ᱡᱤᱡᱤ᱾ ᱧᱮᱞᱮᱫ ᱠᱟᱱ ᱜᱮᱭᱟ ᱯᱮ ᱟᱯᱮ ᱫᱚ ᱫᱤᱥᱚᱢ ᱫᱩᱱᱤᱭᱟᱹ ᱨᱮᱱ ᱠᱚᱲᱟ ᱠᱚ, ᱡᱮ ᱱᱩᱭ ᱡᱤᱡᱤ ᱠᱚᱲᱟ ᱫᱚ ᱢᱮᱞᱟ ᱴᱷᱮᱞᱟ ᱵᱚᱱ ᱧᱮᱞᱮᱭᱟ᱾ ᱛᱚ ᱪᱚᱞᱚ, ᱛᱮᱦᱮᱧ ᱫᱚ ᱱᱩᱭ ᱥᱚᱸᱜᱮ ᱧᱟᱯᱟᱢ ᱦᱩᱭ ᱠᱟᱱᱟ, ᱧᱟᱯᱟᱢ ᱠᱟᱛᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱛᱚᱵᱮ ᱱᱩᱭᱟᱜ ᱠᱟᱹᱴᱤᱡ ᱟᱹᱛᱩ ᱚᱲᱟᱜ ᱩᱯᱨᱩᱢ ᱠᱚᱵᱚᱱ ᱠᱩᱞᱤᱭᱮᱭᱟ᱾ ᱡᱚᱦᱟᱨ ᱜᱮ, ᱡᱚᱦᱟᱨ᱾ ᱡᱚᱦᱟᱨ ᱜᱮ, ᱟᱭᱢᱟ ᱥᱟᱨᱦᱟᱣ᱾ ᱪᱚᱞᱚ, ᱜᱚᱢᱠᱮ ᱥᱟᱶ ᱧᱟᱯᱟᱢ ᱟᱠᱟᱱᱟ ᱵᱚᱱ ᱦᱟᱹᱛᱤᱭᱟᱹᱰᱤ ᱯᱟᱛᱟ ᱴᱟᱺᱰᱤ ᱨᱮ, ᱦᱟᱹᱛᱤᱭᱟᱹᱰᱤ ᱡᱷᱟᱲᱠᱷᱚᱸᱰ᱾ ᱟᱨ ᱞᱟᱹᱭ ᱵᱮᱱ, ᱪᱮᱫ ᱞᱮᱠᱟ ᱵᱮᱱ ᱧᱮᱞ ᱠᱮᱫᱟ? ᱟᱹᱞᱤᱧ ᱫᱚ ᱢᱮᱞᱟ ᱫᱚ ᱢᱚᱡᱽ ᱜᱮᱞᱤᱧ ᱧᱮᱞ ᱠᱮᱫᱟ, ᱢᱮᱱᱠᱷᱟᱱ ᱱᱩᱭ ᱧᱮᱞᱮ ᱠᱟᱱᱟ ᱵᱚᱱ, ᱱᱩᱭ ᱫᱚ ᱡᱤᱡᱤ ᱠᱚᱲᱟ ᱠᱟᱱᱟ᱾ ᱱᱩᱭᱟᱜ ᱪᱮᱱᱮᱞ ᱨᱮ ᱱᱤᱛ ᱦᱚᱸ ᱵᱟᱯᱮ ᱥᱟᱵᱥᱠᱨᱟᱭᱤᱵ ᱟᱠᱟᱫ ᱠᱷᱟᱱ ᱱᱤᱛ ᱦᱚᱸ ᱪᱟᱞᱟᱣ ᱠᱟᱛᱮ ᱥᱟᱵᱥᱠᱨᱟᱭᱤᱵ ᱯᱮ ᱟᱨ ᱱᱩᱭᱟᱜ ᱨᱮᱱᱟᱜ ᱢᱮᱞᱟ ᱴᱷᱮᱞᱟ ᱱᱩᱭ ᱫᱚ ᱧᱮᱞ ᱦᱚᱪᱚ ᱫᱟᱲᱮᱭᱟᱵᱚᱱᱟ᱾ ᱛᱟᱨᱯᱚᱨᱮ ᱤᱧ ᱫᱚ ᱱᱟᱜ ᱧᱮᱞ ᱠᱟᱫᱮ ᱛᱟᱵᱚᱱᱤᱧ ᱪᱮᱱᱮᱞ ᱨᱮᱜᱮ, ᱢᱮᱱᱠᱷᱟᱱ ᱱᱩᱭᱟᱜ ᱟᱹᱛᱩ ᱚᱲᱟᱜ ᱩᱯᱨᱩᱢ ᱫᱚ ᱵᱟᱹᱧ ᱵᱟᱲᱟᱭ ᱛᱟᱭᱟ, ᱠᱟᱹᱴᱤᱡ ᱵᱟᱲᱟᱭ ᱥᱟᱱᱟᱧ ᱠᱟᱱᱟ, ᱛᱚ ᱱᱩᱭ ᱴᱷᱮᱱ ᱠᱷᱚᱱ ᱜᱮᱵᱚᱱ ᱵᱟᱲᱟᱭᱟ᱾ ᱛᱚ ᱟᱹᱵᱤᱱᱟᱜ ᱟᱹᱛᱩ ᱫᱚ ᱵᱚᱞᱨᱟᱢᱯᱩᱨ ᱥᱩᱨ ᱨᱮᱜᱮ ᱠᱟᱱᱟ, ᱟᱨ ᱟᱹᱛᱩ ᱫᱚ ᱚᱱᱠᱟ ᱵᱟᱹᱞᱤᱧ ᱞᱟᱹᱭ ᱟᱠᱟᱫᱼᱟ, ᱦᱮᱸ ᱥᱮ᱾ ᱟᱯᱮᱭᱟᱜ Q&A video ᱡᱚᱠᱷᱚᱱ ᱦᱤᱡᱩᱜᱼᱟ, ᱩᱱ ᱚᱠᱛᱚ ᱱᱤᱦᱟᱹᱛᱤ ᱟᱹᱛᱩ ᱫᱚ ᱤᱧ ᱵᱟᱰᱟᱭ ᱦᱚᱪᱚ ᱯᱮᱭᱟ᱾ ᱟᱨ ᱟᱹᱰᱤᱜᱟᱱ ᱜᱚᱢᱠᱮ ᱫᱚ ᱧᱟᱯᱟᱢ ᱠᱟᱛᱮ ᱜᱮᱠᱚ ᱠᱩᱞᱤ ᱠᱟᱫᱮᱭᱟ ᱤᱧᱟᱹᱜ ᱟᱹᱛᱩ, ᱛᱚ ᱵᱟᱰᱟᱭ ᱜᱮᱭᱟ ᱠᱚ ᱩᱱᱠᱩ ᱠᱚᱫᱚ᱾ ᱟᱨ ᱜᱚᱢᱠᱮ ᱢᱟ ᱞᱟᱹᱭ ᱫᱩᱧ ᱞᱟᱹᱭᱟ, ᱛᱚ ᱵᱷᱤᱰᱤᱭᱳ ᱨᱮᱫᱚ ᱦᱟᱸᱜ ᱵᱟᱹᱧ ᱞᱟᱹᱭᱟ᱾ ᱟᱪᱪᱷᱟ, ᱴᱷᱤᱠ ᱜᱮᱭᱟ᱾ ᱚᱱᱟ ᱫᱚ ᱵᱷᱤᱰᱤᱭᱳ ᱢᱟᱫᱽᱫᱷᱚᱢ ᱛᱮᱫᱚ ᱵᱟᱵᱚᱱ ᱵᱟᱲᱟᱭ ᱫᱟᱲᱮᱭᱟᱜ ᱠᱟᱱᱟ, ᱢᱮᱱᱠᱷᱟᱱ ᱱᱩᱭᱟᱜ ᱪᱮᱱᱮᱞ ᱨᱮᱵᱚᱱ ᱛᱟᱦᱮᱱ ᱠᱷᱟᱱ ᱠᱚᱱᱴᱤᱱᱤᱭᱩ ᱱᱤᱦᱟᱹᱛᱤ ᱵᱚᱱ ᱧᱟᱢ ᱫᱟᱲᱮᱭᱟᱜᱼᱟ᱾ ᱛᱚ Q&A video ᱡᱚᱠᱷᱚᱱ ᱦᱤᱡᱩᱜ ᱛᱟᱵᱚᱱᱟ, ᱩᱱ ᱚᱠᱛᱚ ᱱᱤᱦᱟᱹᱛᱤ ᱵᱚᱱ ᱧᱟᱢᱟ, ᱦᱮᱸ ᱥᱮ? ᱟᱨ ᱜᱚᱢᱠᱮ, ᱟᱵᱮᱱᱟᱜ ᱪᱮᱱᱮᱞ ᱨᱮᱭᱟᱜ ᱧᱩᱛᱩᱢ ᱵᱟᱰᱟᱭ ᱥᱟᱱᱟᱭᱮᱫ ᱞᱤᱧᱟ᱾ ᱟᱹᱞᱤᱧᱟᱜ ᱪᱮᱱᱮᱞ ᱨᱮᱭᱟᱜ ᱧᱩᱛᱩᱢ ᱫᱚ ᱦᱩᱭᱩᱜ ᱠᱟᱱᱟ ᱨᱮᱸᱜᱮᱡ ᱦᱚᱯᱚᱱ ᱨᱩᱥᱤᱠᱟ ᱵᱞᱚᱜ᱾ ᱵᱞᱚᱜᱥ ᱵᱷᱤᱰᱤᱭᱳ ᱠᱚᱜᱮ ᱦᱮᱡ ᱵᱟᱲᱟᱜᱼᱟ? ᱦᱮᱸ, ᱵᱞᱚᱜ ᱵᱷᱤᱰᱤᱭᱳ᱾ ᱯᱟᱛᱟ ᱡᱟᱛᱟ ᱠᱚᱜᱮ? ᱯᱟᱛᱟ ᱪᱷᱟᱛᱟ, ᱦᱮᱸ, ᱡᱚᱛᱚ ᱞᱮᱠᱟᱱᱟᱜ ᱜᱮ᱾ ᱴᱷᱤᱠ ᱜᱮᱭᱟ, ᱜᱚᱢᱠᱮ ᱥᱚᱸᱜᱮ ᱨᱚᱯᱚᱲ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱫᱟ᱾ ᱡᱚᱛᱚ ᱠᱚᱜᱮ ᱡᱚᱦᱟᱨ᱾ ᱟᱨ ᱢᱤᱫᱴᱤᱡ ᱠᱟᱛᱷᱟ ᱦᱟᱸᱜ, ᱟᱨ ᱜᱚᱢᱠᱮ ᱱᱚᱜᱼᱚᱭ ᱡᱮ ᱵᱞᱚᱜᱥ ᱵᱷᱤᱰᱤᱭᱳ ᱠᱚ ᱩᱫᱩᱜ ᱵᱟᱲᱟ ᱟᱵᱚᱱ ᱠᱟᱱᱟ, ᱱᱤᱦᱟᱹᱛ ᱯᱮ ᱧᱮᱞ ᱛᱟᱵᱚᱱᱟ᱾ ᱟᱨ ᱟᱭᱢᱟ ᱨᱚᱠᱚᱢ ᱵᱞᱚᱜᱥ ᱵᱷᱤᱰᱤᱭᱳ ᱦᱚᱸ ᱟᱹᱜᱩ ᱥᱮᱴᱮᱨ ᱨᱮᱱᱟᱜ ᱪᱮᱥᱴᱟ ᱨᱮ ᱛᱟᱦᱮᱱ ᱛᱟᱵᱚᱱᱟ, ᱦᱮᱸ ᱥᱮ? ᱟᱨ ᱱᱚᱜᱼᱚᱭ ᱛᱮᱦᱮᱧ ᱫᱚ ᱟᱹᱰᱤ ᱥᱟᱺᱜᱤᱧ ᱦᱮᱡ ᱟᱠᱟᱱ ᱛᱟᱵᱚᱱᱟ ᱜᱚᱢᱠᱮ ᱫᱚ, ᱦᱟᱹᱛᱤᱭᱟᱹᱰᱤ, ᱢᱟᱱᱮ ᱟᱭᱟᱜ ᱚᱲᱟᱜ ᱫᱚ ᱵᱩᱡᱷᱟᱹᱣ ᱫᱟᱲᱮᱭᱟᱜ ᱠᱟᱱ ᱜᱮᱭᱟ, ᱦᱟᱱᱛᱮ ᱯᱩᱨᱩᱞᱤᱭᱟᱹ ᱜᱷᱚᱴᱥᱤᱞᱟᱹ, ᱦᱮᱸ ᱥᱮ? ᱩᱱᱟᱹᱜ ᱥᱟᱺᱜᱤᱧ ᱠᱷᱚᱱ ᱦᱮᱡ ᱠᱟᱛᱮ ᱟᱨ ᱯᱷᱟᱭᱱᱟᱞᱤ ᱟᱵᱚ ᱥᱟᱶ ᱦᱚᱸ ᱧᱟᱯᱟᱢᱮᱱ ᱜᱮᱭᱟ, ᱟᱨ ᱜᱚᱢᱠᱮ ᱥᱟᱶ ᱱᱚᱜᱼᱚᱭ ᱧᱟᱯᱟᱢ ᱠᱟᱛᱮ ᱟᱹᱰᱤ ᱨᱟᱹᱥᱠᱟᱹ ᱦᱚᱸ ᱵᱩᱡᱷᱟᱹᱣᱮᱱ ᱜᱮᱭᱟ᱾ ᱟᱨ ᱟᱹᱰᱤ ᱜᱟᱱ ᱞᱤᱧ ᱨᱚᱯᱚᱲ ᱵᱟᱲᱟᱭᱮᱱᱟ, ᱟᱨ ᱜᱚᱢᱠᱮᱭᱟᱜ ᱤᱱᱴᱟᱨᱵᱷᱤᱭᱩ ᱦᱚᱸ ᱟᱵᱚᱣᱟᱜ ᱪᱮᱱᱮᱞ ᱨᱮ ᱛᱟᱦᱮᱱ ᱠᱟᱱ ᱜᱮᱭᱟ, ᱦᱮᱸ ᱥᱮ? ᱛᱚ ᱚᱸᱰᱮ ᱟᱵᱚᱣᱟᱜ ᱪᱮᱱᱮᱞ ᱨᱮᱦᱚᱸ ᱜᱚᱢᱠᱮᱭᱟᱜ ᱡᱟᱦᱟᱸ ᱤᱭᱩᱴᱩᱵᱽ ᱨᱮᱱᱟᱜ ᱞᱤᱝᱠ ᱦᱟᱸᱜ ᱤᱧ ᱮᱢᱟᱜ ᱜᱮᱭᱟ, ᱛᱚᱵᱮ ᱠᱷᱟᱱ ᱱᱟᱯᱟᱭᱚᱜᱼᱟ, ᱱᱟᱯᱟᱭ ᱛᱮ ᱦᱚᱲ ᱠᱚᱯᱮ ᱧᱟᱢ ᱵᱮᱱᱟ, ᱦᱮᱸ ᱥᱮ? ᱴᱷᱤᱠ ᱜᱮᱭᱟ, ᱪᱚᱞᱚ, ᱡᱚᱦᱟᱨ ᱜᱮ᱾ ᱪᱚᱞᱚ, ᱟᱵᱮᱱ ᱦᱚᱸ ᱟᱭᱢᱟ ᱥᱟᱨᱦᱟᱣ᱾ ᱪᱮᱫ ᱚᱱᱠᱟ ᱫᱚ ᱢᱮᱨᱚᱢ ᱮᱸᱜᱟ ᱠᱟᱴᱟ ᱚᱠᱟ ᱞᱮᱠᱟ ᱫᱚᱢ ᱩᱨᱤᱭᱟ? ᱱᱚᱰᱮ ᱯᱟᱞᱮ ᱵᱟᱯᱞᱟ ᱨᱤᱥᱮᱯᱥᱚᱱ ᱪᱟᱹᱞᱩᱜ ᱠᱟᱱᱟ᱾ ᱯᱮᱲᱟ ᱯᱟᱹᱣᱨᱟᱹ ᱠᱚ ᱢᱮᱱᱟᱜ ᱠᱚᱣᱟ᱾ ᱫᱩ ᱪᱟᱞᱟᱜ ᱛᱮ ᱦᱟᱱᱛᱮ ᱨᱮ ᱩᱨᱤ ᱡᱚᱝ ᱢᱮ ᱛᱚ᱾ ᱭᱟ, ᱚᱱᱟ ᱠᱟᱛᱷᱟ ᱫᱚ ᱱᱚᱣᱟ ᱠᱟᱱᱟ᱾ ᱟᱪᱪᱷᱟ, ᱟᱢ ᱢᱟᱥᱮ ᱞᱟᱹᱭ ᱢᱮ᱾ ᱦᱮᱸ᱾ ᱦᱮᱸᱫᱟᱭᱟ, ᱟᱢ ᱫᱚ ᱚᱠᱚᱭ ᱱᱚᱝᱠᱟ ᱜᱮᱰᱮ ᱮᱸᱜᱟ ᱞᱮᱠᱟ ᱞᱤᱯᱚ ᱞᱚᱯᱚ ᱛᱟᱲᱟᱢ ᱥᱮᱬᱟ ᱟᱫ ᱢᱮᱭᱟ? ᱤᱧ ᱡᱟᱦᱟᱸ ᱞᱮᱠᱟ ᱜᱤᱧ ᱛᱟᱲᱟᱢ ᱠᱮᱫ, ᱟᱢᱟᱜ ᱫᱚ ᱪᱮᱫ ᱪᱟᱞᱟᱣᱮᱱᱟ? ᱤᱧᱟᱜ ᱫᱚ ᱵᱟᱝ ᱪᱟᱞᱟᱣ ᱟᱠᱟᱱ ᱛᱤᱧᱟ᱾ ᱟᱫᱚ? ᱛᱚᱵᱮ ᱚᱱᱟ ᱟᱢᱟᱜ ᱛᱟᱲᱟᱢ ᱧᱮᱞᱛᱮ, ᱦᱮᱸ, ᱪᱟᱞᱟᱜ ᱞᱮᱠᱟᱧ ᱵᱩᱡᱷᱟᱹᱣᱮᱭᱟ᱾ ᱪᱮᱫ ᱛᱟᱢ ᱪᱟᱞᱟᱜ ᱞᱮᱠᱟᱢ ᱵᱩᱡᱷᱟᱹᱣᱮᱫᱼᱟ? ᱤᱡᱽᱡᱚᱛ᱾ ᱤᱡᱽᱡᱚᱛ? ᱦᱳᱭ᱾ ᱟᱪᱪᱷᱟ, ᱦᱮᱸ᱾ ᱟᱢᱟᱜ ᱤᱡᱽᱡᱚᱛ ᱛᱟᱢ ᱪᱟᱞᱟᱣᱮᱱᱟ, ᱮᱱᱠᱷᱟᱱ ᱤᱧᱟᱹᱜ ᱫᱚ ᱪᱮᱫ ᱪᱟᱞᱟᱜ ᱠᱟᱱᱟ? ᱟᱢᱟᱜ ᱫᱚ ᱪᱮᱫ ᱪᱟᱞᱟᱜ ᱠᱟᱱᱟ ᱪᱮ ᱵᱟᱭ ᱪᱟᱞᱟᱜ ᱠᱟᱱᱟ, ᱛᱚᱵᱮ ᱤᱧᱟᱹᱜ ᱤᱡᱽᱡᱚᱛ ᱪᱟᱞᱟᱜ ᱞᱮᱠᱟᱧ ᱵᱩᱡᱷᱟᱹᱣᱮᱭᱟ᱾ ᱚᱱᱟ ᱠᱟᱛᱷᱟ ᱜᱮ, ᱦᱮᱸ᱾ ᱟᱢᱟᱜ ᱤᱡᱽᱡᱚᱛ ᱛᱟᱢ ᱪᱟᱞᱟᱣᱮᱱᱟ᱾ ᱟᱪᱪᱷᱟ, ᱦᱚᱞᱟ ᱢᱟᱦᱱᱫᱮᱨ ᱢᱤᱫᱴᱮᱱ ᱰᱮᱱᱥ ᱢᱟᱥᱴᱟᱨ ᱴᱷᱮᱱ ᱰᱮᱱᱥ ᱤᱧ ᱥᱮᱬᱟᱭᱮᱫ ᱛᱟᱦᱮᱸᱫ᱾ ᱦᱮᱸ᱾ ᱟᱫᱚ ᱩᱱᱤ ᱜᱮ ᱱᱚᱝᱠᱟᱱ ᱵᱤᱴ ᱢᱟ ᱥᱟᱢᱵᱟᱣ ᱟᱹᱫᱤᱧᱟ᱾ ᱦᱮᱸ ᱛᱚ᱾ ᱠᱷᱟᱹᱞᱤ ᱫᱤᱱᱚ ᱥᱟᱨᱟ ᱚᱱᱟ ᱠᱟᱛᱷᱟ ᱩᱭᱦᱟᱹᱨ ᱩᱭᱦᱟᱹᱨ ᱛᱮ ᱤᱧ ᱢᱟ ᱱᱚᱝᱠᱟ ᱜᱤᱧ ᱛᱟᱲᱟᱢᱮᱜᱼᱟ᱾ ᱦᱮᱸ ᱛᱚ᱾ ᱟᱫᱚ ᱵᱮᱥ ᱵᱟᱹᱧ ᱧᱮᱞᱚᱜ ᱠᱟᱱᱛᱮ? ᱵᱮᱥ ᱵᱟᱢ ᱧᱮᱞᱚᱜ ᱢᱟᱱᱮ? ᱦᱮᱸ? ᱮᱭᱟ, ᱟᱢ ᱢᱟ ᱠᱷᱟᱹᱞᱤ ᱛᱟᱲᱟᱢ ᱯᱤᱪᱷᱤ ᱟᱢᱟᱜ ᱩᱵ ᱢᱟ ᱪᱮᱛᱟᱱ ᱥᱮᱱ ᱞᱟᱛᱟᱨ ᱥᱮᱫ ᱚᱴᱟᱝᱚᱜ ᱠᱟᱱᱟ᱾ ᱵᱩᱡᱷᱟᱹᱣ ᱠᱮᱭᱟ? ᱦᱮᱸ, ᱚᱱᱟ ᱚᱴᱟᱝᱚᱜ ᱠᱟᱱ ᱞᱮᱠᱟᱧ ᱧᱮᱞᱮᱫ ᱛᱟᱢᱟ᱾ ᱟᱞᱚᱢ ᱨᱟᱹᱜᱤ ᱦᱚᱪᱚᱧᱟ᱾ ᱦᱮᱸ᱾ ᱟᱨ ᱵᱟᱝᱠᱷᱟᱱ ᱫᱚᱧ ᱮᱢ ᱵᱟᱹᱲᱤᱡ ᱩᱛᱟᱹᱨᱟᱢᱟ᱾ ᱡᱩᱫᱤ ᱨᱚᱯᱚᱲ ᱵᱟᱢ ᱪᱮᱫ ᱟᱠᱟᱫ, ᱦᱮᱸ, ᱮᱱᱠᱷᱟᱱ ᱱᱚᱣᱟ ᱟᱹᱛᱩ ᱨᱮᱢ ᱫᱟᱬᱟᱱ ᱠᱟᱱᱟᱢ ᱪᱮᱫ ᱠᱷᱟᱹᱛᱤᱨ? ᱟᱪᱪᱷᱟ, ᱤᱧ ᱫᱚ ᱠᱤ ᱵᱟᱛᱚᱲᱟᱜ ᱤᱧ ᱢᱮᱱ ᱠᱮᱫ ᱛᱮ? ᱟᱫᱚ ᱵᱟᱝᱟ᱾ ᱤᱧ ᱢᱟ ᱵᱟᱛᱚᱲᱟᱜ ᱢᱮᱱ ᱠᱮᱫ ᱞᱮᱠᱟ ᱢᱟ ᱵᱟᱹᱧ ᱵᱩᱡᱷᱟᱹᱣᱮᱭᱟ᱾ ᱤᱧ ᱢᱟ ᱚᱱᱟ ᱟᱢᱟᱜ ᱩᱵ ᱧᱮᱞ ᱨᱮᱭᱟᱜ, ᱩᱵ ᱨᱮᱱᱟᱜ ᱜᱤᱧ ᱠᱟᱛᱷᱟᱭᱮᱭᱟ᱾ ᱦᱮᱸ? ᱟᱨᱦᱚᱸ ᱱᱟ ᱤᱧᱟᱹᱜ ᱩᱵ ᱠᱟᱛᱷᱟ ᱜᱮ ᱞᱟᱹᱭ ᱠᱮᱜᱼᱟᱭ᱾ ᱟᱞᱚᱢ ᱨᱟᱹᱜᱤ ᱦᱚᱪᱚᱧᱟ, ᱵᱟᱝᱠᱷᱟᱱ ᱫᱚᱧ ᱮᱢ ᱵᱟᱹᱲᱤᱡ ᱩᱛᱟᱹᱨᱟᱢᱟ᱾ ᱫᱮ ᱛᱚ, ᱞᱚᱜᱚᱱ ᱫᱷᱟᱨᱟ ᱮᱢ ᱜᱚᱫᱤᱧ ᱢᱮ᱾ ᱤᱧ ᱢᱟ ᱛᱚ ᱚᱱᱟᱜᱮ ᱱᱤᱦᱟᱹᱛᱤ ᱫᱚᱨᱠᱟᱨ᱾ ᱟᱪᱪᱷᱟ, ᱞᱟᱹᱭ ᱢᱮᱥᱮ᱾ ᱟᱪᱪᱷᱟ, ᱩᱵ ᱱᱤᱦᱟᱹᱛᱤ ᱚᱠᱟᱨᱮ ᱫᱚᱨᱠᱟᱨ? ᱚᱠᱟᱨᱮ? ᱦᱳᱭ᱾ ᱮᱱᱟ ᱢᱮᱱᱟ ᱚᱠᱟᱨᱮ ᱫᱚᱨᱠᱟᱨ? ᱚᱦᱚ, ᱵᱟᱹᱧ ᱵᱟᱲᱟᱭᱟ᱾ ᱵᱟᱢ ᱵᱟᱲᱟᱭᱟ? ᱦᱮᱸᱫᱟᱭᱟ, ᱱᱩᱱᱟᱹᱜ ᱥᱮᱬᱟᱢ ᱦᱟᱨᱟ ᱡᱩᱣᱟᱹᱱ ᱮᱱᱟ, ᱮᱱᱛᱮ ᱨᱮᱦᱚᱸ ᱵᱟᱢ ᱵᱟᱲᱟᱭᱟ ᱡᱮ ᱩᱵ ᱫᱚ ᱚᱠᱟᱨᱮ ᱱᱤᱦᱟᱹᱛᱤ ᱫᱚᱨᱠᱟᱨ? ᱟᱪᱪᱷᱟ, ᱟᱸᱡᱚᱢ ᱢᱮ᱾ ᱦᱚᱸ᱾ ᱟᱪᱪᱷᱟ, ᱟᱢ ᱫᱚ ᱦᱩᱲᱩ ᱠᱚᱫᱚ ᱞᱚᱦᱚᱫ ᱛᱮᱜᱮ ᱛᱟᱥᱮ ᱨᱚᱦᱚᱲ ᱠᱟᱛᱮ, ᱵᱚᱨᱟ ᱨᱮ ᱥᱟᱢᱵᱟᱣ ᱠᱟᱛᱮ, ᱚᱱᱟ ᱦᱚᱞᱟᱨ ᱛᱮᱫᱚᱢ ᱫᱤᱯᱤᱞ ᱤᱫᱤ ᱟᱠᱟᱫ ᱪᱮ ᱵᱟᱝᱟ? ᱦᱮᱸ᱾ ᱫᱤᱯᱤᱞ ᱤᱫᱤ ᱟᱠᱟᱫ? ᱦᱳᱭ᱾ ᱦᱳᱭᱛᱚ ᱚᱱᱟ ᱦᱚᱞᱟᱨ ᱨᱮ ᱚᱱᱟ ᱩᱵ ᱫᱚᱨᱠᱟᱨ ᱪᱮ ᱵᱟᱝᱟ? ᱮᱱᱟ᱾ ᱮᱱᱟ᱾ ᱟᱪᱪᱷᱟ, ᱚᱱᱟ ᱠᱟᱛᱷᱟ ᱜᱮ ᱥᱚᱡᱷᱮ ᱛᱮᱢ ᱞᱟᱹᱭᱟᱹᱧ ᱠᱷᱟᱱ ᱪᱮᱫ ᱵᱟᱭ ᱜᱟᱱ ᱠᱚᱜᱼᱟ? ᱟᱢ ᱫᱚ ᱪᱮᱫᱟᱜ ᱟᱹᱪᱩᱨ ᱵᱤᱦᱩᱨ ᱛᱮᱫᱚᱢ ᱞᱟᱹᱭᱟᱹᱧ ᱠᱟᱱᱟ? ᱭᱟ, ᱚᱠᱟᱨᱮ ᱤᱧ ᱫᱚ ᱟᱹᱪᱩᱨ ᱵᱤᱦᱩᱨ ᱠᱟᱛᱮᱧ ᱞᱟᱹᱭ ᱠᱮᱭᱟ? ᱦᱮᱸ? ᱤᱧ ᱢᱟ ᱥᱚᱡᱷᱮ ᱥᱚᱡᱷᱮ ᱜᱮ ᱛᱤᱧ ᱞᱟᱹᱭᱟᱢ ᱠᱟᱱᱟ, ᱚᱠᱟᱨᱮ ᱩᱵ ᱱᱤᱦᱟᱹᱛᱤ ᱫᱚᱨᱠᱟᱨ᱾ ᱟᱪᱪᱷᱟ, ᱟᱨ ᱢᱤᱫᱴᱟᱝ ᱠᱟᱛᱷᱟᱧ ᱠᱩᱞᱤᱭᱮᱫ ᱢᱮᱭᱟ᱾ ᱢᱟ ᱠᱩᱞᱤᱧ ᱢᱮ᱾ ᱟᱪᱪᱷᱟ, ᱱᱚᱣᱟ ᱟᱵᱚ ᱢᱟᱹᱱᱢᱤᱭᱟᱜ ᱦᱚᱲᱢᱚ ᱨᱮ ᱚᱠᱟ ᱡᱟᱭᱜᱟ ᱨᱮ ᱩᱵ ᱛᱟᱵᱚ ᱵᱟᱝ ᱚᱢᱚᱱᱚᱜᱼᱟ? ᱢᱟ ᱞᱟᱹᱭ ᱢᱮ᱾ ᱟᱪᱪᱷᱟ, ᱟᱢ ᱫᱚ ᱚᱡᱚᱜ ᱦᱚᱲ ᱠᱟᱱᱟᱢ᱾ ᱪᱮᱫᱟᱜ ᱦᱟᱱᱟ ᱱᱚᱣᱟ ᱠᱟᱛᱷᱟ ᱫᱚᱢ ᱠᱩᱞᱤᱧ ᱠᱟᱱᱟ, ᱢᱟᱥᱮ ᱞᱟᱹᱭ ᱢᱮ? ᱪᱮᱫᱟᱜ ᱤᱧ ᱠᱩᱞᱤᱭᱮᱫ ᱢᱮᱭᱟ? ᱭᱟ ᱯᱟᱨᱟ, ᱤᱧ ᱦᱚᱸ ᱩᱵ ᱵᱚᱫᱚᱞ ᱛᱮ ᱥᱟᱱ ᱯᱟᱯᱲᱤᱧ ᱟᱹᱠᱷᱨᱤᱧᱮᱜᱼᱟ, ᱵᱩᱡᱷᱟᱹᱣ? ᱚᱱᱟ ᱛᱮᱜᱮ ᱛᱚ ᱩᱵ ᱵᱟᱵᱚᱫ ᱢᱟᱧ ᱠᱩᱞᱤᱭᱮᱫ ᱢᱮ᱾ ᱦᱮᱸ? ᱵᱟᱢ ᱵᱩᱡᱷᱟᱹᱣ ᱫᱟᱲᱮᱭᱟᱜ ᱠᱟᱱᱟ? ᱵᱟᱝᱟ, ᱤᱧ ᱫᱚ ᱵᱟᱹᱧ ᱵᱟᱲᱟᱭᱟ᱾ ᱟᱢ ᱜᱮ ᱞᱟᱹᱭ ᱢᱮ᱾ ᱵᱟᱢ ᱵᱟᱲᱟᱭᱟ? ᱵᱟᱝᱟ᱾ ᱚᱠᱟᱨᱮ ᱢᱟᱹᱱᱢᱤᱭᱟᱜ ᱦᱚᱲᱢᱚ ᱨᱮ ᱩᱵ ᱵᱟᱝ ᱚᱢᱚᱱᱟ? ᱵᱟᱢ ᱵᱟᱲᱟᱭᱟ? ᱵᱟᱢ ᱵᱟᱲᱟᱭ ᱠᱷᱟᱱ ᱛᱚᱵᱮ ᱛᱟᱭᱚᱢ ᱥᱮᱱ ᱛᱩᱞ ᱢᱮ ᱟᱨ ᱢᱟᱲᱟᱝ ᱥᱮᱱ ᱫᱮᱠᱷᱟᱣ ᱛᱟᱢ᱾ ᱪᱮᱫᱟᱜ ᱤᱧ ᱫᱮᱠᱷᱟᱣᱟ? ᱢᱟᱱᱮ ᱪᱮᱫᱟᱜ ᱤᱧ ᱛᱩᱞᱟ? ᱛᱩᱞ ᱛᱟᱢ, ᱛᱟᱭᱚᱢ ᱥᱮᱱ ᱛᱩᱞ ᱛᱟᱢ, ᱢᱟᱲᱟᱝ ᱥᱮᱱ ᱫᱮᱠᱷᱟᱣ ᱛᱟᱢ᱾ ᱟᱪᱪᱷᱟ, ᱟᱢᱟᱜ ᱫᱚ ᱞᱟᱡᱟᱣ ᱥᱚᱨᱚᱢ ᱠᱚᱫᱚ ᱢᱮᱱᱟᱜ ᱛᱟᱢᱟ ᱥᱮ ᱵᱟᱝᱟ? ᱦᱮᱸ ᱫᱟᱭᱟ, ᱱᱚᱣᱟ ᱨᱮ ᱪᱮᱫ ᱞᱟᱡᱟᱣ? ᱱᱚᱣᱟ ᱨᱮ ᱪᱮᱫ ᱞᱟᱡᱟᱣ? ᱮᱭᱟᱧ ᱢᱮᱛᱟᱢ ᱠᱟᱱᱟ, ᱛᱟᱭᱚᱢ ᱥᱮᱫ ᱠᱟᱴᱟ ᱱᱚᱝᱠᱟ ᱛᱮ ᱛᱩᱞ ᱢᱮ ᱟᱨ ᱢᱟᱲᱟᱝ ᱥᱮᱫ ᱱᱚᱝᱠᱟ ᱛᱤ ᱛᱟᱢ ᱫᱮᱠᱷᱟᱣ ᱢᱮ᱾ ᱦᱮᱸ? ᱪᱮᱞᱮ? ᱠᱟᱴᱟ ᱞᱟᱛᱟᱨ ᱨᱮ ᱟᱨ ᱛᱤ ᱱᱚᱰᱮ ᱫᱚ ᱩᱵ ᱚᱢᱚᱱᱚᱜ ᱛᱮ, ᱚᱱᱟ ᱦᱚᱸ ᱵᱟᱢ ᱞᱟᱹᱭ ᱫᱟᱲᱮᱭᱟᱜ ᱠᱟᱱᱟ᱾ ᱚᱱᱟ ᱦᱚᱸ ᱢᱤᱛᱟᱹᱧ ᱠᱟᱱᱟ, ᱞᱟᱡᱟᱣ ᱵᱟᱢ ᱵᱩᱡᱷᱟᱹᱣᱮᱜᱼᱟ? ᱱᱚᱣᱟ ᱫᱚ ᱪᱮᱫ ᱨᱮᱱᱟᱜ ᱵᱟᱹᱲᱤᱡ ᱤᱧ ᱢᱮᱱ ᱟᱠᱟᱫ ᱛᱮ? ᱟᱫᱚ ᱚᱱᱠᱟ ᱜᱮᱢ ᱠᱩᱞᱤᱧ ᱠᱟᱱ ᱫᱚ᱾ ᱚᱱᱠᱟ ᱜᱮᱢ ᱠᱩᱞᱤᱧ ᱠᱟᱱᱟ᱾ ᱟᱪᱪᱷᱟ, ᱟᱨ ᱢᱤᱫᱴᱟᱝ ᱠᱟᱛᱷᱟᱧ ᱠᱩᱞᱤᱧ ᱢᱮᱭᱟ᱾ ᱟᱪᱪᱷᱟ, ᱢᱟᱥᱮ ᱞᱟᱹᱭ ᱢᱮ, ᱢᱟᱹᱱᱢᱤᱭᱟᱜ ᱦᱚᱲᱢᱚ ᱨᱮᱱᱟᱜ ᱢᱩᱪᱟᱹᱫ ᱫᱚ ᱚᱠᱟᱨᱮ? ᱦᱳᱭ ᱢᱟ, ᱢᱟᱥᱮ ᱞᱟᱹᱭ ᱢᱮ᱾ ᱟᱪᱪᱷᱟ, ᱦᱮᱸ᱾ ᱟᱢ ᱫᱚ ᱪᱮᱫ ᱮᱢ ᱢᱟᱥᱴᱚᱨ ᱠᱟᱱᱟ? ᱢᱟᱥᱴᱚᱨ ᱫᱚᱧ ᱵᱟᱝ ᱠᱟᱱᱟ ᱤᱧ ᱫᱚ᱾ ᱪᱮᱫᱟᱜ ᱠᱩᱠᱞᱤᱢ ᱫᱚᱦᱚᱧ ᱠᱟᱱᱟ? ᱤᱧ ᱫᱚ ᱢᱟᱥᱴᱚᱨ ᱫᱚᱧ ᱵᱟᱝ ᱠᱟᱱᱟ, ᱤᱧ ᱫᱚ ᱢᱤᱫᱴᱟᱝ ᱮᱠᱴᱚᱨ ᱠᱟᱹᱱᱟᱹᱧ᱾ ᱵᱩᱡᱷᱟᱹᱣ ᱠᱮᱜᱼᱟ? ᱢᱟ ᱞᱟᱹᱭ ᱢᱮ, ᱢᱟᱹᱱᱢᱤᱭᱟᱜ ᱦᱚᱲᱢᱚ ᱨᱮᱱᱟᱜ ᱢᱩᱪᱟᱹᱫ ᱫᱚ ᱚᱠᱟᱨᱮ? ᱮᱱᱟ᱾ ᱭᱟ, ᱱᱩᱭ ᱫᱚ ᱚᱠᱟ ᱞᱮᱠᱟᱱ ᱦᱚᱲ ᱠᱟᱱᱟᱭ? ᱤᱱᱟᱹ ᱦᱚᱸ ᱵᱟᱭ ᱞᱟᱹᱭ ᱫᱟᱲᱮᱭᱟᱜ ᱠᱟᱱᱟ᱾ ᱟᱪᱪᱷᱟ, ᱵᱟᱹᱧ ᱵᱟᱲᱟᱭ ᱠᱷᱟᱹᱛᱤᱨ ᱛᱮᱜᱮᱧ ᱞᱟᱹᱭᱟᱢ ᱠᱟᱱᱟ, ᱤᱧ ᱫᱚ ᱵᱟᱹᱧ ᱵᱟᱲᱟᱭᱟ, ᱢᱟ ᱟᱢ ᱜᱮ ᱞᱟᱹᱭ ᱢᱮ᱾ ᱟᱢ ᱩᱭᱦᱟᱹᱨ ᱧᱚᱜ ᱢᱮᱥᱮ, ᱚᱠᱟᱨᱮ, ᱢᱟ ᱞᱟᱹᱭ ᱢᱮ, ᱢᱟᱹᱱᱢᱤᱭᱟᱜ ᱦᱚᱲᱢᱚ ᱨᱮᱱᱟᱜ ᱢᱩᱪᱟᱹᱫ ᱚᱠᱟᱨᱮ ᱢᱮᱱᱟᱜᱼᱟ? ᱵᱚᱦᱚᱜ ᱨᱮ᱾ ᱵᱚᱦᱚᱜ ᱨᱮ, ᱡᱟᱝ ᱨᱮ᱾ ᱟᱫᱚ ᱞᱟᱹᱭ ᱫᱚ ᱪᱮᱫ ᱵᱚᱦᱚᱜ ᱨᱮ? ᱤᱱᱟᱹ ᱡᱟᱝ ᱨᱮᱦᱚᱸ ᱵᱟᱝᱟ, ᱵᱚᱦᱚᱜ ᱪᱮᱛᱟᱱ ᱩᱵ ᱨᱮ᱾ ᱦᱮᱸ? ᱚᱦᱚ, ᱤᱱᱟᱹ ᱦᱚᱸ ᱵᱟᱢ ᱞᱟᱹᱭ ᱫᱟᱲᱮᱭᱟᱜ ᱠᱟᱱᱟ᱾ ᱟᱪᱪᱷᱟ, ᱟᱨ ᱢᱤᱫᱴᱟᱝ ᱠᱟᱛᱷᱟᱧ ᱠᱩᱞᱤ ᱢᱮᱭᱟ ᱟᱨᱦᱚᱸ᱾ ᱢᱟ ᱠᱩᱞᱤ᱾ ᱚᱠᱟ ᱫᱤᱥᱚᱢ ᱨᱤᱱ ᱠᱚᱲᱟ ᱠᱩᱲᱤ, ᱦᱟᱲᱟᱢ ᱵᱩᱰᱷᱤ, ᱡᱚᱛᱚ ᱦᱚᱲᱟᱜ ᱩᱵ ᱛᱟᱠᱚ ᱠᱩᱨᱪᱩᱝ ᱜᱮᱭᱟ? ᱢᱟ ᱞᱟᱹᱭ ᱢᱮ᱾ ᱢᱟᱥᱮ ᱞᱟᱹᱭ ᱛᱟᱢ᱾ ᱤᱧ ᱫᱚ ᱟᱢᱟᱜ ᱚᱱᱟ ᱥᱚᱱ ᱯᱟᱯᱲᱤ ᱦᱚᱸ ᱟᱢ ᱴᱷᱮᱱ ᱜᱮ ᱫᱚᱦᱚ ᱠᱟᱜ ᱛᱟᱢ᱾ ᱤᱧ ᱫᱚ ᱵᱟᱹᱧ ᱞᱟᱹᱭ ᱫᱟᱲᱮᱭᱟᱜᱼᱟ᱾ ᱢᱟᱢᱟ, ᱩᱭᱦᱟᱹᱨ ᱢᱮ, ᱚᱠᱟ ᱫᱤᱥᱚᱢ ᱨᱤᱱ ᱦᱚᱲ, ᱠᱚᱲᱟ, ᱠᱩᱲᱤ, ᱦᱟᱲᱟᱢ, ᱵᱩᱰᱷᱤ, ᱡᱚᱛᱚ ᱦᱚᱲᱟᱜ ᱩᱵ ᱛᱟᱠᱚ ᱠᱩᱲᱪᱩᱝ ᱜᱮᱭᱟ᱾ ᱞᱟᱹᱭ ᱛᱮᱜᱮ ᱦᱩᱭᱤᱧᱟ᱾ ᱦᱮᱸ? ᱞᱟᱹᱭ ᱛᱮᱜᱮ ᱦᱩᱭᱩᱜ ᱛᱟᱢᱟ, ᱟᱨ ᱵᱟᱠᱷᱟᱱ ᱵᱟᱞᱟᱝ ᱵᱟᱹᱜᱤᱭᱟᱢᱟ᱾ ᱢᱟ ᱞᱟᱹᱭ ᱢᱮ᱾ ᱦᱮᱸ, ᱢᱟ ᱞᱟᱹᱭ ᱢᱮ᱾ ᱦᱮᱸ, ᱦᱮᱸ᱾ ᱩᱭᱦᱟᱹᱨ ᱠᱮᱫ᱾ ᱚᱠᱟ? ᱞᱟᱹᱭ ᱢᱮ᱾ ᱞᱟᱹᱭ ᱢᱮ᱾ ᱳᱭᱮᱥᱴ ᱤᱱᱰᱤᱡ ᱦᱮᱸ᱾ ᱟᱨ ᱱᱟᱭᱡᱮᱨᱤᱭᱟ᱾ ᱮᱠᱫᱚᱢ ᱠᱟᱨᱮᱠᱴ᱾ ᱟᱪᱪᱷᱟ, ᱟᱨ ᱢᱤᱫᱴᱟᱝ ᱠᱟᱛᱷᱟᱧ ᱠᱩᱞᱤᱭᱮᱫ ᱢᱮᱭᱟ᱾ ᱟᱨᱦᱚᱸ ᱠᱩᱞᱤᱧ ᱠᱟᱱᱟ᱾ ᱰᱟᱹᱝᱨᱤ, ᱟᱸᱡᱚᱢ ᱞᱮᱢ, ᱥᱚᱡᱷᱮ ᱠᱟᱛᱷᱟ ᱠᱟᱱᱟ᱾ ᱰᱟᱹᱝᱨᱤ ᱠᱟᱰᱟ ᱡᱩᱫᱤ ᱥᱤᱠᱲᱤᱡ ᱟᱨ ᱞᱚᱴᱚᱡ ᱠᱚ ᱜᱮᱨ ᱠᱚᱣᱟ, ᱮᱱᱠᱷᱟᱱ ᱪᱮᱫ ᱛᱮᱠᱚ ᱞᱟᱜᱟ ᱠᱚᱣᱟ? ᱟᱨ ᱚᱱᱟ ᱠᱟᱛᱷᱟ ᱪᱮᱛᱟᱱ ᱠᱟᱛᱷᱟ ᱜᱮ ᱠᱩᱞᱤ ᱠᱤᱫᱤᱧᱟ᱾ ᱦᱮᱸ, ᱢᱟ ᱞᱟᱹᱭ ᱢᱮ᱾ ᱟᱹᱠᱤᱱᱟᱜ ᱠᱩᱥᱤ ᱨᱟᱹᱡᱤ ᱠᱟᱛᱮ ᱤᱧ ᱥᱟᱶᱛᱮ ᱵᱤᱱᱟᱹ ᱧᱮᱞ ᱧᱮᱯᱮᱞ ᱛᱮ ᱤᱧ ᱠᱤᱱ ᱵᱟᱯᱞᱟ ᱠᱤᱫᱤᱧᱟ᱾ ᱵᱟᱯᱞᱟ ᱠᱟᱛᱮ ᱡᱚᱠᱷᱚᱱᱤᱧ ᱟᱹᱜᱩ ᱠᱮᱫᱮᱭᱟ, ᱯᱩᱭᱞᱩ ᱥᱚᱦᱟᱜᱽ ᱥᱤᱸᱜᱟᱹᱲ ᱨᱮ ᱡᱚᱠᱷᱚᱱ ᱟᱹᱞᱤᱧᱟᱜ ᱧᱟᱯᱟᱢ ᱦᱩᱭᱱᱟ, ᱮᱱᱠᱷᱟᱱᱤᱧ ᱢᱮᱛᱟᱭ ᱠᱟᱱᱟ, "ᱚᱴᱟᱜ ᱛᱟᱢ᱾" ᱢᱮᱛᱟᱭ ᱠᱟᱹᱱᱟᱹᱧ, "ᱚᱴᱟᱜ ᱛᱟᱢ᱾" ᱛᱚᱵᱮ ᱵᱟᱭ ᱚᱴᱟᱜ ᱞᱮᱭᱟ᱾ ᱟᱫᱚ ᱪᱮᱫ ᱟᱢᱮᱢ ᱚᱴᱟᱜ ᱠᱮᱫᱮᱭᱟ? ᱚᱴᱟᱜ ᱠᱟᱛᱮᱧ ᱧᱮᱞ ᱠᱮᱜᱼᱟ, ᱵᱟᱹᱱᱩᱜ ᱟᱱ ᱛᱟᱭᱟ᱾ ᱵᱟᱹᱱᱩᱜ ᱟᱱ ᱛᱟᱭᱟ? ᱦᱳᱭ᱾ ᱟᱪᱪᱷᱟ, ᱪᱮᱫ ᱫᱚ ᱵᱟᱹᱱᱩᱜ ᱟᱱ ᱛᱟᱭᱟ? ᱪᱮᱫ ᱫᱚ ᱵᱟᱹᱱᱩᱜ ᱟᱱ ᱛᱟᱭᱟ? ᱮᱱᱟ ᱵᱚᱦᱚᱜ ᱴᱩᱴᱩᱨᱤ ᱚᱴᱟᱜ ᱠᱟᱛᱮᱧ ᱧᱮᱞ ᱠᱮᱜᱼᱟ, ᱵᱚᱦᱚᱜ ᱨᱮ ᱩᱵ ᱜᱮ ᱵᱟᱹᱱᱩᱜ ᱟᱱ ᱛᱟᱭᱟ᱾ ᱵᱩᱡᱷᱟᱹᱣ ᱠᱮᱜᱼᱟ? ᱚᱱᱟ ᱞᱟᱹᱜᱤᱫ ᱛᱮ ᱩᱱᱤ ᱫᱟᱞ ᱞᱟᱜᱟ ᱠᱮᱫᱮᱭᱟ᱾ ᱵᱩᱡᱷᱟᱹᱣ? ᱫᱟᱞ ᱠᱟᱛᱮᱧ ᱞᱟᱜᱟ ᱠᱮᱫᱮᱭᱟ᱾ ᱤᱱᱟᱹ ᱦᱤᱞᱳᱜ ᱠᱷᱚᱱ ᱜᱮ ᱱᱚᱜᱼᱚ ᱱᱟ ᱥᱟᱱ ᱯᱟᱯᱲᱤ ᱫᱚᱧ ᱵᱮᱯᱟᱨ ᱠᱟᱱᱟ ᱩᱵ ᱵᱚᱫᱚᱞ ᱛᱮ᱾ ᱦᱮᱸ? ᱵᱩᱡᱷᱟᱹᱣ ᱠᱮᱜᱼᱟ? ᱦᱳᱭ, ᱱᱚᱣᱟ ᱥᱚᱱ ᱯᱟᱯᱲᱤᱢ ᱮᱢᱟᱢ ᱥᱮ ᱵᱟᱝᱟ? ᱮᱢᱟᱢ ᱥᱮ ᱵᱟᱝᱟ? ᱱᱤᱛᱚᱜ ᱞᱟᱹᱭᱟᱫ ᱢᱮᱭᱟᱹᱧ, ᱦᱮᱸ? ᱱᱚᱣᱟ ᱥᱟᱱ ᱯᱟᱯᱲᱤ ᱵᱚᱫᱚᱞ ᱢᱟᱱᱮ ᱩᱵ ᱛᱤᱧ ᱵᱮᱯᱟᱨ ᱠᱟᱱᱟ᱾ ᱩᱵ ᱤᱢᱟᱹᱧ ᱢᱮ, ᱮᱱᱠᱷᱟᱱ ᱥᱟᱱ ᱯᱟᱯᱲᱤᱧ ᱮᱢᱟᱢᱟ, ᱟᱨ ᱵᱟᱝᱠᱷᱟᱱ ᱵᱟᱹᱧ ᱮᱢᱟᱢᱟ᱾ ᱩᱵ ᱤᱢᱟᱹᱧ ᱢᱮ ᱫᱮ᱾ ᱵᱟᱵᱟ᱾ ᱦᱳᱭ᱾ ᱤᱧ ᱢᱟ ᱦᱚᱞᱟ ᱢᱟᱦᱫᱮᱨ ᱜᱮ ᱩᱵ ᱛᱤᱧᱤᱧ ᱡᱩᱞᱩᱯ ᱟᱠᱟᱫᱼᱟ᱾ ᱦᱮᱸ᱾ ᱟᱫᱚ ᱪᱮᱫ ᱢᱟᱥᱮ? ᱤᱧ ᱵᱟᱵᱟ ᱩᱵ ᱮᱢ ᱦᱟᱛᱟᱣᱟ ᱛᱚ? ᱟᱢᱟᱜ ᱠᱚᱲᱟ ᱩᱵ ᱠᱚᱫᱚ ᱵᱟᱹᱧ ᱦᱟᱛᱟᱣᱟ᱾ ᱟᱫᱚ? ᱥᱮᱨᱮᱧ ᱫᱚ ᱠᱩᱲᱤᱭᱟᱜ, ᱵᱩᱰᱷᱤᱭᱟᱜ, ᱚᱱᱟ ᱞᱚᱵᱚᱭ ᱩᱵ, ᱡᱤᱞᱤᱧ ᱩᱵ, ᱠᱩᱲᱪᱩᱢ ᱩᱵ, ᱡᱚᱛᱚ ᱞᱮᱠᱟᱱ ᱩᱵ ᱤᱧ ᱦᱟᱛᱟᱣ ᱞᱟᱹᱜᱤᱫ, ᱠᱚᱲᱟ ᱩᱵ ᱫᱚ ᱵᱟᱹᱧ ᱦᱟᱛᱟᱣᱟ, ᱵᱩᱡᱷᱟᱹᱣ? ᱱᱚᱜᱼᱚ ᱱᱚᱝᱠᱟ ᱟᱢ ᱞᱮᱠᱟ ᱞᱚᱵᱚᱭ ᱞᱚᱵᱚᱭ ᱩᱵ, ᱠᱩᱲᱪᱩᱢ ᱩᱵ ᱤᱧ ᱦᱟᱛᱟᱣ ᱠᱮᱭᱟ᱾ ᱠᱩᱲᱤᱭᱟᱜ ᱫᱚ, ᱦᱮᱸ? ᱦᱮᱸ, ᱚᱱᱟᱛᱤᱧ ᱢᱮᱛᱟᱢ ᱠᱟᱱᱟ, ᱩᱵ ᱵᱚᱫᱚᱞ ᱛᱮ ᱥᱟᱱ ᱯᱟᱯᱲᱤ, ᱥᱟᱱ ᱯᱟᱯᱲᱤ ᱯᱮ ᱦᱟᱛᱟᱣᱟ, ᱥᱟᱱ ᱯᱟᱯᱲᱤ᱾ ᱡᱷᱟᱹᱞ ᱩᱵ, ᱞᱚᱵᱚᱭ ᱩᱵ, ᱠᱩᱲᱪᱩᱢ ᱩᱵ, ᱡᱚᱛᱚ ᱞᱮᱠᱟᱱ ᱩᱵ ᱵᱚᱫᱚᱞ ᱛᱮ ᱥᱟᱱ ᱯᱟᱯᱲᱤ, ᱥᱟᱱ ᱯᱟᱯᱲᱤ ᱯᱮ ᱦᱟᱛᱟᱣᱟ, ᱥᱟᱱ ᱯᱟᱯᱲᱤ᱾ ᱪᱩᱯ! ᱫᱮᱭᱟ, ᱦᱮᱸ? ᱱᱚᱰᱮ ᱪᱷᱟᱲᱟ ᱩᱰᱩᱠ ᱟᱱᱟᱢ ᱵᱟᱝ, ᱦᱮᱸ? ᱮᱭ, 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 ᱦᱮᱸ?